ᱥᱟᱱᱟᱢ ᱠᱚ ᱡᱚᱦᱟᱨ ᱜᱮ᱾ ᱛᱚᱵᱮ ᱯᱚᱵᱚᱱ ᱟᱨ ᱥᱟᱵᱤᱱᱟᱣᱟᱜ ᱥᱚᱱᱚᱛ ᱵᱟᱯᱞᱟ ᱨᱮ ᱟᱹᱰᱤ ᱩᱛᱟᱹᱨ ᱦᱚᱲ ᱜᱮ ᱱᱮᱣᱛᱟ ᱯᱮᱲᱟ ᱠᱚ ᱢᱮᱱᱟᱜ ᱠᱚᱣᱟ᱾ ᱟᱨ ᱱᱚᱰᱮ ᱱᱚᱜᱼᱚᱭ ᱵᱷᱚᱡᱽ ᱡᱚᱢ ᱦᱩᱭᱩᱜ ᱠᱟᱱᱟ, ᱟᱹᱰᱤ ᱛᱟᱢᱟᱢ ᱦᱚᱲ ᱠᱚ ᱡᱟᱨᱣᱟ ᱟᱠᱟᱱᱟ᱾ ᱱᱚᱜᱼᱚᱭ ᱵᱚᱱ ᱧᱮᱞᱮᱫ ᱠᱚᱣᱟ, ᱟᱹᱰᱤ ᱢᱚᱡᱽ ᱠᱚ ᱫᱩᱲᱩᱵ ᱠᱟᱱᱟ᱾ ᱟᱨ ᱱᱚᱜᱼᱚᱭ ᱫᱟᱹᱞ ᱩᱛᱩ, ᱫᱟᱠᱟ ᱩᱛᱩ, ᱡᱤᱞ, ᱦᱟᱹᱠᱩ, ᱮᱢᱟᱱ ᱛᱮᱭᱟᱜ ᱦᱟᱹᱴᱤᱧ ᱫᱟ᱾ ᱟᱹᱰᱤ ᱨᱟᱹᱥᱠᱟᱹ ᱠᱚ ᱡᱚᱢ ᱫᱟ᱾ ᱟᱹᱰᱤ ᱛᱟᱢᱟᱢ ᱜᱮ ᱵᱷᱚᱡᱽ ᱡᱚᱢ ᱞᱟᱹᱜᱤᱫ ᱦᱚᱲ ᱠᱚ ᱵᱚᱞᱚ ᱟᱠᱟᱱᱟ᱾ ᱟᱨ ᱦᱟᱱᱛᱮ ᱟᱨᱦᱚᱸ ᱢᱮᱱᱟᱜ ᱠᱚᱣᱟ, ᱟᱹᱰᱤ ᱨᱟᱹᱥᱠᱟᱹ ᱠᱚ ᱡᱚᱢ ᱧᱩᱭᱫᱟ᱾ ᱯᱮ ᱧᱮᱞᱮᱫ ᱠᱚᱣᱟ ᱜᱚᱜᱚ, ᱵᱟᱵᱟ, ᱜᱤᱫᱟᱹᱨ ᱯᱤᱫᱟᱹᱨ ᱟᱨ ᱟᱭᱢᱟ ᱞᱮᱠᱟ ᱟᱨ ᱠᱚ ᱵᱚᱞᱚ ᱠᱟᱱᱟ᱾ ᱟᱨᱦᱚᱸ ᱦᱟᱱᱛᱮ ᱨᱮ ᱛᱟᱺᱜᱤ ᱨᱮᱜᱮ ᱢᱮᱱᱟᱜ ᱠᱚᱣᱟ᱾ ᱱᱩᱠᱩ ᱵᱚᱱ ᱧᱮᱞᱮᱫ ᱠᱚᱣᱟ, ᱟᱹᱰᱤ ᱩᱛᱟᱹᱨ ᱦᱚᱲ ᱜᱮ ᱢᱟᱱᱮ ᱵᱷᱚᱡᱽ ᱡᱚᱢ ᱞᱟᱹᱜᱤᱫ ᱠᱚ ᱛᱟᱺᱜᱤ ᱟᱠᱟᱫᱟ, ᱞᱟᱭᱤᱱ ᱠᱟᱱᱟ ᱠᱚ, ᱚᱸᱰᱮ ᱵᱩᱡᱷᱟᱹᱣ ᱠᱟᱜ ᱢᱮ᱾ ᱦᱳᱭ, ᱟᱫᱚ ᱫᱮᱞᱟ ᱫᱟᱠᱟ ᱩᱛᱩ ᱥᱮᱫ ᱦᱚᱸᱧ ᱧᱮᱞ ᱦᱚᱪᱚ ᱵᱚᱱᱟ ᱪᱮᱫ ᱞᱮᱠᱟ ᱠᱚ ᱛᱮᱭᱟᱨ ᱮᱫᱟ᱾ ᱛᱚᱵᱮ ᱱᱩᱭ ᱱᱩᱠᱩ ᱯᱮ ᱧᱮᱞᱮᱫ ᱠᱚᱣᱟ, ᱱᱚᱰᱮ ᱦᱚᱸ ᱫᱟᱠᱟ ᱩᱛᱩ ᱨᱮ ᱮᱠᱫᱚᱢ ᱥᱟᱹᱨᱫᱤ ᱜᱮᱭᱟ ᱠᱚ᱾ ᱱᱚᱜᱼᱚᱭ ᱥᱩᱠᱨᱤ ᱡᱤᱞ ᱠᱚᱠᱚ ᱜᱷᱟᱱᱴᱟᱭᱮᱫᱟ᱾ ᱦᱟᱹᱱᱤ, ᱦᱟᱹᱱᱤ, ᱦᱟᱹᱱᱤ ᱪᱟᱞᱟᱣ ᱮᱱ᱾ ᱟᱹᱰᱤ ᱵᱷᱤᱲ, ᱢᱟᱱᱮ ᱱᱚᱜᱼᱚᱭ ᱫᱟᱠᱟ ᱟᱹᱰᱤ ᱰᱷᱮᱨ ᱜᱮ ᱢᱮᱱᱟᱜᱼᱟ᱾ ᱟᱨ ᱡᱚᱢ ᱨᱮᱢᱟ ᱥᱟᱹᱨᱫᱤ ᱜᱮ ᱢᱮᱱᱟᱜ ᱠᱚᱣᱟ, ᱟᱨ ᱱᱚᱜᱼᱚᱭ ᱫᱟᱠᱟ ᱟᱹᱰᱤ ᱰᱷᱮᱨ ᱜᱮ ᱢᱮᱱᱟᱜᱼᱟ᱾ ᱮᱠᱫᱚᱢ ᱵᱚᱞᱮ ᱡᱚᱢ ᱨᱮᱭᱟᱜ ᱴᱮᱱᱥᱚᱱ ᱜᱮ ᱵᱟᱹᱱᱩᱜᱼᱟ᱾